ᱡᱚᱛᱚ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱮᱫ ᱟᱹᱧ ᱵᱮᱥ ᱜᱮᱭᱟ ᱯᱮ ᱟᱨ ᱟᱞᱮ ᱦᱚᱸ ᱮᱠᱫᱚᱢ ᱞᱮ ᱵᱮᱥ ᱜᱮᱭᱟ, ᱢᱚᱥᱛ ᱦᱮᱱᱟᱜ ᱞᱮᱭᱟ᱾ ᱟᱨ ᱛᱮᱦᱮᱧ ᱫᱚ ᱠᱟᱱᱟ ᱥᱟᱱᱰᱮ, ᱟᱨ ᱡᱟᱦᱟᱸ ᱥᱮᱫ ᱪᱟᱞᱟᱜ ᱵᱟᱠᱷᱨᱟ ᱫᱚ ᱵᱟᱝ ᱥᱟᱯᱲᱟᱣ ᱦᱩᱭ ᱠᱟᱱᱟ᱾ ᱛᱚ ᱨᱤᱞᱥ ᱵᱮᱱᱟᱣ ᱦᱩᱭᱱᱟ, ᱚᱱᱟ ᱵᱟᱠᱷᱨᱟ ᱥᱟᱯᱲᱟᱣ ᱦᱩᱭ ᱠᱟᱱᱟ᱾ ᱟᱨ ᱛᱮᱦᱮᱧ ᱫᱚᱠᱚ ᱦᱤᱡᱩᱜ ᱛᱟᱞᱮ ᱞᱟᱹᱜᱤᱫ ᱯᱮᱲᱟ ᱦᱚᱲ, ᱛᱚ ᱟᱭᱢᱟ ᱰᱷᱮᱨ ᱠᱟᱹᱢᱤ ᱢᱮᱱᱟᱜᱼᱟ, ᱱᱤᱛᱚᱜ ᱚᱱᱟᱜᱮ ᱠᱟᱹᱢᱤ ᱦᱩᱭᱩᱜᱼᱟ᱾ ᱫᱤᱫᱤ ᱫᱚ ᱨᱟᱹᱥᱩᱱ ᱥᱟᱞᱟᱭ ᱞᱟᱜᱟᱣ ᱠᱟᱱ ᱛᱟᱞᱮᱭᱟ᱾ ᱫᱤᱫᱤ ᱛᱟᱹᱞᱤᱧ ᱜᱮ ᱨᱤᱞᱥ ᱞᱤᱧ ᱵᱮᱱᱟᱣ ᱠᱮᱫᱟ, ᱱᱤᱛᱚᱜ ᱤᱧ ᱦᱚᱸ ᱱᱚᱣᱟᱧ ᱜᱚᱲᱚᱣᱟᱭᱟ᱾ ᱦᱳᱭ, ᱢᱮᱥᱤᱱ ᱨᱮ ᱠᱤᱪᱨᱤᱡ ᱵᱷᱚᱨᱟᱣ ᱠᱟᱱᱟ ᱛᱷᱚᱲᱟ ᱫᱚ, ᱟᱨ ᱦᱳᱭ, ᱛᱷᱚᱲᱟ ᱫᱚ ᱥᱟᱯᱷᱟ ᱦᱩᱭ ᱠᱟᱱᱟ᱾ ᱱᱤᱛᱚᱜ ᱤᱧ ᱦᱚᱧ ᱵᱚᱫᱚᱞᱚᱜᱼᱟ ᱟᱨ ᱯᱷᱤᱨ ᱚᱱᱟ ᱠᱚ ᱠᱟᱹᱢᱤ ᱦᱩᱭᱩᱜᱼᱟ, ᱯᱮᱸᱭᱟᱡᱽ ᱠᱚ ᱜᱮᱫ ᱦᱩᱭᱩᱜᱼᱟ᱾ ᱛᱤᱦᱤᱧ ᱫᱚ ᱡᱤᱞ ᱩᱛᱩ ᱦᱩᱭᱩᱜᱼᱟ, ᱥᱤᱵᱤᱞ ᱥᱤᱵᱤᱞ᱾ ᱟᱨ ᱵᱟᱹᱵᱩᱣᱟᱜ ᱠᱟᱹᱢᱤ ᱫᱚ ᱦᱟᱱᱮ ᱪᱷᱩᱴᱤ ᱨᱮᱱᱟᱜ ᱫᱚ ᱚᱱᱮ ᱚᱱᱠᱟ᱾ ᱵᱟᱹᱵᱩ, ᱪᱚᱞᱚ ᱯᱷᱳᱱ ᱫᱚᱦᱚᱭ ᱢᱮ, ᱠᱷᱟᱹᱞᱤ ᱢᱚᱱ ᱮᱢ ᱧᱮᱞᱟ᱾ ᱟᱨ ᱥᱤᱢᱤ ᱡᱤᱢᱤ ᱠᱤᱱ ᱦᱤᱡᱩᱜ ᱞᱟᱹᱜᱤᱫ, ᱫᱮᱞᱟ ᱯᱷᱳᱱ ᱫᱚᱦᱚᱭ ᱢᱮ᱾ ᱟᱨ ᱛᱤᱦᱤᱧ ᱫᱚᱠᱤᱱ ᱦᱤᱡᱩᱜ ᱞᱟᱹᱜᱤᱫ ᱥᱤᱢᱤ ᱡᱤᱢᱤ ᱦᱚᱸ᱾ ᱟᱨ ᱵᱟᱹᱵᱩ ᱫᱚ ᱠᱷᱟᱹᱞᱤ ᱮᱴᱟᱜ ᱥᱚᱢᱚᱭ ᱫᱚ ᱨᱩᱣᱟᱹᱜ ᱵᱟᱭ ᱧᱟᱢᱟ, ᱠᱷᱟᱹᱞᱤ ᱯᱷᱳᱱ ᱮ ᱧᱮᱞ ᱠᱷᱟᱡ ᱜᱮ ᱨᱩᱣᱟᱹ ᱫᱤᱭᱟᱹᱧ᱾ ᱪᱚᱞᱚ, ᱪᱚᱞᱚ ᱵᱮᱴᱟ᱾ ᱚ, ᱱᱤᱛᱚᱜ ᱫᱚ ᱫᱟᱠᱟ ᱩᱛᱩ ᱱᱩᱭ ᱚᱠᱚᱭ ᱦᱮᱡ ᱮᱱᱟ? ᱥᱤᱢᱤ ᱟᱨ ᱛᱟᱞᱮ ᱠᱷᱟᱹᱞᱤ ᱵᱟᱹᱵᱩ ᱛᱟᱹᱠᱤᱱ᱾ ᱱᱩᱠᱩᱣᱟᱜ ᱫᱚ ᱞᱚᱴᱨᱤ ᱞᱟᱜᱟᱣ ᱠᱟᱱᱟ ᱛᱤᱦᱤᱧ ᱫᱚ᱾ ᱟᱭᱢᱟ ᱰᱷᱮᱨ ᱯᱮᱲᱟ ᱦᱚᱲ ᱛᱚ, ᱟᱭᱢᱟ ᱰᱷᱮᱨ ᱡᱚᱢᱟᱜ ᱦᱮᱡ ᱟᱠᱟᱱᱟ᱾ ᱟᱨ ᱚᱦᱚ, ᱤᱥᱤᱱ ᱵᱟᱥᱟᱝ ᱦᱩᱭᱩᱜ ᱠᱟᱱᱟ ᱱᱤᱛᱚᱜ ᱫᱚ᱾ ᱟᱨ ᱦᱚᱸ ᱡᱤᱞ ᱩᱛᱩ ᱵᱮᱱᱟᱣ ᱦᱩᱭᱩᱜ ᱠᱟᱱᱟ ᱱᱚᱜᱼᱚᱭ᱾ ᱦᱟᱱᱮ ᱫᱟᱠᱟ ᱚᱱᱛᱮ ᱨᱮ ᱫᱟᱹᱞ ᱪᱚᱸᱫᱟᱣ ᱠᱟᱱᱟ᱾ ᱟᱨ ᱯᱩᱨᱟᱹ ᱠᱤᱪᱮᱱ ᱫᱚ ᱛᱤᱦᱤᱧ ᱫᱚ ᱛᱟᱨᱟᱞ ᱵᱟᱥᱟᱞ᱾ ᱟᱨ ᱠᱚ ᱦᱮᱡ ᱮᱱᱟ, ᱤᱵᱩ ᱵᱟᱹᱵᱩ ᱫᱚ ᱴᱷᱩᱭᱤᱧ ᱠᱟᱱᱟ ᱤᱧ ᱜᱮ᱾ ᱟᱪᱪᱷᱟ, ᱥᱣᱮᱛᱟ, ᱨᱤᱢᱤ᱾ अरे, दीदी लगेगी ये तुम लोग की। ᱟᱫᱚ ᱠᱟᱦᱟ ᱢᱟᱥᱤ ᱨᱮ ᱱᱩᱱᱤ? ᱦᱳᱭ, ᱧᱮᱞ ᱜᱮ᱾ ᱦᱮᱸ᱾ ᱟᱨ ᱱᱩᱠᱩ ᱯᱮᱲᱟ ᱦᱚᱲ ᱠᱚ ᱥᱮᱴᱮᱨ ᱠᱟᱱᱟ᱾ ᱚ, ᱱᱤᱛᱚᱜ ᱫᱚ ᱫᱟᱠᱟ ᱩᱛᱩ ᱠᱚ ᱤᱥᱤᱱ ᱥᱟᱹᱛ ᱱᱟ᱾ ᱟᱨ ᱩᱱᱠᱩ ᱯᱮᱲᱟ ᱦᱚᱲ ᱫᱚ ᱡᱚᱛᱚ ᱟᱹᱣᱨᱤ ᱠᱚ ᱦᱮᱡ ᱪᱟᱵᱟᱜᱼᱟ, ᱟᱨᱦᱚᱸ ᱠᱚ ᱥᱮᱱ ᱫᱚᱲᱦᱟᱣ ᱠᱟᱱᱟ, ᱟᱫᱚ ᱠᱚ ᱦᱤᱡᱩᱜ ᱠᱟᱱᱟ ᱦᱟᱸᱜ᱾ ᱚᱱᱟᱛᱮ ᱱᱩᱠᱩ ᱵᱟᱪᱪᱟ ᱯᱟᱨᱴᱤ ᱭᱟᱜ ᱞᱟᱧᱪ ᱪᱟᱹᱞᱩ ᱠᱟᱱᱟ, ᱱᱩᱠᱩ ᱠᱚ ᱡᱚᱢ ᱦᱟᱛᱟᱲᱮ ᱠᱟᱱᱟ᱾ ᱵᱟᱹᱵᱩ, ᱥᱤᱵᱤᱞ ᱜᱮ? ᱵᱟᱝ ᱥᱤᱵᱤᱞ? ᱵᱟᱝ ᱥᱤᱵᱤᱞ ᱞᱮᱭᱟ ᱱᱩᱭ᱾ ᱛᱚ ᱟᱹᱰᱤ ᱢᱩᱥᱠᱤᱞ ᱪᱮ ᱵᱮᱴᱟ, ᱵᱟᱝ ᱥᱤᱵᱤᱞ ᱞᱮᱱᱟ᱾ ᱤᱵᱩ ᱥᱤᱵᱤᱞ ᱠᱟᱱ ᱜᱮᱭᱟ? ᱩᱱᱤ ᱫᱚ ᱵᱟᱭ ᱨᱚᱲᱟ ᱛᱤᱦᱤᱧ ᱫᱚ, ᱟᱞᱚᱢ ᱠᱟᱱᱟᱭ᱾ ᱟᱢ ᱵᱟᱢ ᱡᱚᱢ ᱠᱟᱱᱟ, ᱢᱟ ᱡᱚᱢ ᱢᱮᱥᱮ᱾ ᱟᱨ ᱫᱤᱫᱤᱧ ᱢᱮᱛᱟᱭ ᱠᱟᱱᱟ, "ᱡᱚᱢ ᱢᱮ, ᱡᱚᱢ ᱢᱮ", ᱵᱟᱭ ᱡᱚᱢᱮᱫ ᱠᱟᱱᱟ, ᱛᱤᱱ ᱥᱮ ᱡᱚᱢ᱾ क्या हुआ ᱤᱵᱩ? ᱫᱩ ᱫᱟᱠᱟ ᱵᱟᱢ ᱡᱚᱢ ᱫᱟ? ᱫᱩ᱾ ᱦᱮᱸ, ᱫᱤᱫᱤ ᱫᱚ ᱱᱚᱛᱮ ᱨᱮ ᱫᱟᱹᱦᱤ ᱡᱚᱢ ᱫᱟ᱾ ᱟᱨ ᱤᱵᱩ ᱵᱟᱹᱵᱩ ᱦᱚᱸ ᱫᱟᱹᱦᱤ, ᱤᱵᱩ ᱵᱟᱹᱵᱩ᱾ कैसे चेहरा बना है? ᱠᱷᱟᱴᱴᱟ ᱜᱮᱭᱟ? ᱟᱹᱰᱤ ᱡᱚᱡᱚ᱾ हाँ बेटा। क्या कर रही हो दीदी? ᱱᱤᱛᱚᱜ ᱫᱚ ᱫᱟᱠᱟ ᱠᱚ ᱡᱚᱢ ᱵᱟᱲᱟ ᱦᱩᱭᱱᱟ᱾ ᱟᱨ ᱤᱧ ᱦᱚᱸ ᱱᱚᱣᱟ ᱫᱟᱹᱦᱤ ᱟᱨ ᱨᱚᱥᱜᱩᱞᱞᱟᱧ ᱡᱚᱢ ᱞᱟᱹᱜᱤᱫ ᱱᱤᱛᱚᱜ ᱫᱚ᱾ ᱟᱨ ᱯᱮᱲᱟ ᱦᱚᱲ ᱫᱚᱠᱚ ᱪᱟᱞᱟᱣ ᱠᱟᱱᱟ ᱟᱨᱦᱚᱸ ᱚᱱᱛᱮ ᱛᱷᱚᱲᱟ ᱠᱟᱹᱢᱤ ᱦᱮᱱᱟᱜᱼᱟ ᱚᱱᱛᱮ᱾ ᱯᱮᱲᱟ ᱦᱚᱲ ᱠᱚᱦᱚᱸ ᱫᱟᱠᱟ ᱞᱮ ᱡᱚᱢ ᱵᱟᱲᱟ ᱦᱚᱪᱚ ᱠᱮᱫ ᱠᱚᱣᱟ᱾ ᱟᱨ ᱱᱤᱛᱚᱜ ᱫᱚ ᱟᱞᱮ ᱞᱮ ᱡᱚᱢᱮᱫ ᱠᱟᱱᱟ ᱫᱟᱹᱦᱤ᱾ ᱪᱮᱫ ᱮᱢ ᱥᱮᱨᱮᱧ ᱫᱟ ᱦᱚᱠᱟᱥ? ᱠᱚᱭᱚᱜ ᱢᱮ ᱛᱮ, ᱵᱟᱭ ᱠᱚᱭᱚᱜ ᱫᱟ ᱵᱟᱹᱵᱩ ᱠᱟᱱᱟ᱾ ᱫᱟ ᱯᱨᱚᱠᱟᱥ ᱮ ᱥᱮᱨᱮᱧ ᱫᱟ, ᱱᱚᱛᱮ ᱞᱚᱞᱤᱛᱟ ᱵᱟᱹᱴᱤ ᱛᱷᱟᱹᱨᱤ ᱥᱟᱯᱷᱟ ᱥᱟᱯᱷᱟ ᱛᱮ᱾ ᱟᱱᱮ ᱯᱨᱚᱠᱟᱥ ᱫᱟᱠᱟ ᱩᱛᱩ ᱛᱟᱭ, ᱡᱚᱛᱚ ᱠᱷᱚᱡ ᱢᱩᱪᱟᱹᱫ ᱨᱮ ᱡᱚᱢᱮᱫ ᱠᱟᱱᱟ ᱱᱩᱭ ᱯᱨᱚᱠᱟᱥ᱾ ᱟᱨᱮ ᱚᱸᱰᱮ ᱦᱩᱲᱩ ᱠᱚ ᱨᱚᱦᱚᱭᱮᱫ ᱠᱟᱱ᱾ ᱦᱮᱸ, ᱚᱱᱟᱜᱤᱧ ᱢᱮᱱᱫᱟ, ᱥᱮᱱ ᱞᱮᱱᱠᱷᱟᱡ ᱵᱚ ᱢᱚᱡᱽ᱾ ᱟᱫᱚ ᱩᱱᱠᱩ ᱯᱮᱲᱟ ᱦᱚᱲ ᱦᱮᱱᱟᱜ ᱠᱚ ᱛᱟᱵᱚᱱ᱾ ᱵᱟᱠᱚ ᱪᱟᱞᱟᱣ ᱠᱟᱱᱟ, ᱦᱤᱡᱩᱜ ᱟᱠᱚ ᱦᱟᱸᱜ᱾ ᱢᱤᱫ ᱜᱷᱟᱹᱲᱤ, 5 ᱢᱤᱱᱤᱴ, ᱢᱤᱫ ᱪᱩᱯᱩᱫ ᱜᱟᱱ ᱨᱚᱦᱚᱭ ᱛᱮ᱾ ᱦᱮᱸ᱾ ᱟᱨ ᱚᱱᱟ ᱠᱷᱮᱛ ᱨᱮ ᱛᱤᱦᱤᱧ ᱫᱚ ᱦᱟᱱᱮ ᱦᱩᱲᱩ ᱠᱚ ᱨᱚᱦᱚᱭ ᱠᱟᱱᱟ᱾ ᱟᱨ ᱱᱤᱛᱚᱜ ᱫᱚ ᱡᱚᱛᱚ ᱜᱤᱫᱽᱨᱟᱹ ᱠᱚ ᱢᱩᱸᱰᱷᱟᱣ ᱠᱟᱱ ᱛᱟᱞᱮᱭᱟ ᱚᱱᱟ ᱦᱩᱲᱩ ᱨᱚᱦᱚᱭ ᱣᱟᱞᱟ ᱠᱷᱮᱛ ᱴᱷᱮᱡ᱾ ए, ए, आराम से चलो। अरे, पहले ᱠᱩᱞᱤ ᱠᱤᱱ ᱵᱮᱱ, ᱨᱚᱦᱚᱭ ᱞᱮᱠᱟ ᱪᱚ ᱞᱟᱹᱭ ᱵᱮᱱ᱾ ᱦᱮᱸ, ᱧᱮᱞ ᱠᱚᱵᱮᱱ, ᱧᱮᱞ ᱠᱤᱱ ᱵᱮᱱ ᱮᱠᱷᱚᱱ᱾ ᱨᱚᱦᱚᱭ ᱞᱮᱜᱟ ᱭᱟᱞᱮ, ᱦᱳᱭ᱾ ᱪᱚᱞᱚ ᱛᱚᱵᱮ, ᱨᱚᱦᱚᱭ ᱞᱮᱜᱟ ᱦᱩᱭᱩᱜᱼᱟ ᱛᱤᱦᱤᱧ ᱫᱚ᱾ ᱦᱟᱹᱱᱤ ᱵᱤᱴᱤ ᱥᱮᱫ ᱫᱩ᱾ ᱚᱱᱛᱮ ᱫᱚ ᱤᱭᱟᱹ ᱜᱮᱭᱟ, ᱫᱩ, ᱫᱩ, ᱨᱤᱢᱤ ᱤᱫᱤ ᱠᱷᱚᱱ᱾ ᱟᱨ ᱫᱤᱫᱤ ᱛᱤᱱᱟᱹᱜ ᱫᱤᱱ ᱵᱟᱫᱮᱢ ᱨᱚᱦᱚᱭ ᱛᱟᱞᱟᱝᱟ ᱦᱩᱲᱩ? ᱟᱭᱢᱟ ᱫᱤᱱ ᱵᱟᱫ, 2-3 ᱵᱚᱪᱷᱚᱨ, 7-8 ᱵᱚᱪᱷᱚᱨ ᱵᱟᱫ ᱫᱤᱫᱤ ᱨᱚᱦᱚᱭ ᱞᱟᱹᱜᱤᱫ ᱛᱮᱦᱮᱧ᱾ ᱦᱮᱸ, ᱢᱟ ᱯᱷᱮᱰᱚᱜ ᱢᱮ, ᱤᱧ ᱦᱚᱧ ᱯᱷᱮᱰᱚᱜᱼᱟ᱾ ᱢᱚᱱ ᱨᱮᱭᱟᱜ ᱵᱟᱠᱚ ᱪᱚᱠ ᱱᱟ᱾ ᱵᱟᱹᱱᱩᱜ ᱠᱚᱣᱟ᱾ ᱩᱭ ᱫᱤᱫᱤ ᱯᱷᱮᱰ ᱟᱠᱟᱱ ᱛᱟᱞᱮᱭᱟ᱾ हाँ, मम्मी, हम भी जाए? ᱫᱩ, ᱫᱩ ᱨᱚᱦᱚᱭ ᱞᱮᱜᱟᱭ ᱯᱮ ᱵᱟᱨ᱾ ᱢᱚᱡᱽ ᱜᱮ ᱪᱚ ᱧᱮᱞᱚᱜ᱾ ᱯᱮᱦᱞᱤ ᱫᱷᱟᱣ ᱨᱚᱦᱚᱭ ᱦᱩᱭᱩᱜ ᱠᱟᱱᱟ᱾ ᱞᱟᱭᱤᱱ ᱞᱟᱭᱤᱱ ᱠᱚ ᱨᱚᱦᱚᱭᱟ᱾ ᱛᱤᱱᱟᱹᱜ ᱵᱷᱤᱛᱨᱤᱧ ᱵᱷᱚᱨᱟᱣᱟ? ᱛᱷᱚᱲᱟ ᱜᱟᱱ, ᱛᱤᱱᱟᱹᱜ ᱛᱮ ᱯᱷᱮᱰᱚᱜᱼᱟ? ᱵᱟᱨᱭᱟ ᱠᱟᱛᱮ? ᱟᱭᱢᱟ ᱫᱤᱱ ᱵᱟᱫ ᱤᱧ ᱨᱚᱦᱚᱭ ᱫᱟ᱾ हाँ, देखो, लाइन लाइन लगाए हैं ना। लाइन लाइन लगाए हैं। लाइन लाइन लगाना है। नंदिता तो जानती है रे। नंदिता तो खूब लगा के आई है। ᱟᱞᱮ ᱢᱟ ᱵᱷᱟᱞᱮ ᱡᱚᱛᱚ ᱞᱮ ᱮᱢᱟ ᱪᱟᱵᱟ ᱟᱠᱚ ᱦᱚᱲ ᱜᱮ᱾ ᱞᱟᱜᱟᱣ, ᱞᱟᱜᱟᱣ᱾ ᱪᱮᱫ ᱞᱮᱠᱟᱢ ᱟᱹᱭᱠᱟᱹᱣ ᱠᱮᱫᱟ ᱯᱷᱟᱨᱥᱴ ᱵᱟᱨ ᱦᱩᱲᱩ ᱨᱚᱦᱚᱭ? ᱵᱚᱦᱩᱛ ᱟᱪᱪᱷᱟ᱾ ᱟᱨ ᱚᱠᱟ ᱴᱷᱮᱱ ᱨᱚᱦᱚᱭ ᱠᱮᱫᱟ ᱩᱫᱩᱜ ᱛᱟᱢ? हम तो बहुत जगह किए हैं। यहाँ, यहाँ कहाँ पे लगाई? ᱟᱨ ᱩᱱᱠᱩ ᱦᱟᱱᱛᱮ ᱨᱮ ᱠᱚᱲᱟ ᱫᱚᱠᱚ ᱤᱭᱟᱹᱭᱮᱫ ᱛᱟᱞᱮᱭᱟ᱾ ᱩᱱᱠᱩ ᱫᱚᱠᱚ ᱜᱟᱛᱮᱜ ᱠᱟᱱᱟ᱾ ᱪᱟᱪᱤ ᱫᱚ ᱦᱟᱱᱛᱮ ᱨᱮ ᱦᱩᱲᱩᱭ ᱨᱚᱦᱚᱭᱮᱫ ᱛᱟᱦᱮᱸᱜᱼᱟ᱾ ᱜᱟᱹᱪᱷᱤ ᱞᱮ ᱨᱚᱦᱚᱭ ᱪᱟᱵᱟ ᱠᱮᱫᱟ, ᱟᱨ ᱦᱚᱸᱭ ᱟᱹᱜᱩ ᱠᱮᱫ ᱛᱟᱞᱮᱭᱟ ᱵᱟᱨ ᱟᱹᱴᱤ᱾ अभी इधर से शुरू करेंगे, इधर से। ᱥᱤᱢᱤ ᱫᱤᱫᱤ ᱫᱚ ᱯᱩᱨᱟᱹ ᱨᱚᱦᱚᱭ ᱠᱮᱫᱟ ᱛᱤᱦᱤᱧ ᱫᱚ ᱦᱩᱲᱩ, ᱥᱮ ᱜᱤᱫᱟᱹ? ᱦᱮᱸ? ᱯᱟᱹᱦᱤᱞ ᱫᱷᱟᱣ᱾ ᱟᱨ ᱤᱧ ᱦᱚᱸ ᱯᱟᱹᱦᱤᱞ ᱫᱷᱟᱣ ᱤᱧ ᱨᱚᱦᱚᱭ ᱠᱮᱫᱟ, ᱯᱩᱨᱟᱹ ᱢᱚᱡᱟ ᱟᱹᱭᱠᱟᱹᱣ ᱦᱩᱭᱱᱟ᱾ ᱟᱞᱮ ᱞᱮ ᱦᱩᱫᱤᱥ ᱵᱟᱲᱟᱭᱮᱫ ᱛᱟᱦᱮᱸ ᱜᱮᱭᱟ ᱚᱸᱰᱮ ᱦᱩᱲᱩ ᱨᱚᱦᱚᱭ ᱨᱮᱭᱟᱜ, ᱵᱟᱹᱵᱩ ᱧᱟᱢ ᱞᱮᱠᱷᱟᱡ ᱦᱩᱲᱩ ᱠᱚ ᱨᱚᱦᱚᱭ ᱦᱚᱪᱚ ᱵᱚᱱ ᱠᱷᱟᱡ᱾ ᱛᱚ ᱯᱷᱟᱭᱱᱟᱞᱤ ᱨᱚᱦᱚᱭ ᱦᱩᱭᱱᱟ ᱛᱤᱦᱤᱧ, ᱟᱨ ᱨᱟᱹᱥᱠᱟᱹ ᱵᱩᱡᱷᱟᱹᱣ ᱮᱱᱟ᱾ ᱟᱹᱰᱤ ᱢᱚᱡᱽ, ᱡᱚᱛᱚ ᱱᱩᱠᱩ ᱜᱤᱫᱽᱨᱟᱹ, ᱩᱱᱠᱩ ᱞᱟᱹᱴᱩ ᱦᱚᱲ, ᱟᱞᱮ ᱥᱟᱱᱟᱢ ᱦᱚᱲ ᱞᱮ ᱨᱚᱦᱚᱭ ᱠᱮᱫᱟ, ᱟᱨ ᱱᱩᱠᱩ ᱜᱤᱫᱽᱨᱟᱹ ᱫᱚ ᱯᱩᱨᱟᱹ ᱫᱟᱜ ᱨᱮᱠᱚ ᱜᱟᱛᱮᱭᱮᱱᱟ, ᱥᱮ ᱨᱮ? ᱦᱮᱸ᱾ ᱢᱚᱡᱟ ᱟᱭᱟ? हाँ, बहुत मजा आया। ᱟᱨ ᱱᱩᱭ ᱢᱟ ᱵᱷᱟᱜᱟᱣ ᱵᱟᱭ ᱵᱷᱟᱜᱟᱜ ᱠᱟᱱᱟ ᱦᱩᱲᱩ ᱨᱚᱦᱚᱭ ᱛᱮ, ᱢᱚᱡᱽ ᱜᱮ ᱠᱷᱟᱹᱞᱤ ᱵᱷᱚᱨᱟᱣ ᱟᱫᱮ ᱦᱩᱭᱩᱜ ᱠᱟᱱᱟ ᱛᱚ, ᱨᱟᱹᱥᱠᱟᱹᱜ ᱠᱟᱱᱟᱭ᱾ ᱛᱚ ᱫᱩ ᱰᱟᱹᱵᱽᱨᱟᱹᱜ ᱛᱟᱵᱚᱱ ᱯᱮ ᱥᱮ᱾ ᱪᱤᱠᱟᱹᱭ ᱛᱟᱵᱚᱱᱟ ᱢᱟᱦᱟᱨᱟᱡᱤ? ᱦᱮᱸ? ᱵᱟᱭ ᱨᱚᱲᱮᱫ ᱛᱟᱞᱮᱭᱟ ᱱᱩᱭ ᱫᱚ᱾ ᱵᱚᱦᱚᱜ ᱮ ᱰᱩᱵᱩᱜ ᱮᱫᱟ, ᱰᱩᱵᱩᱜ ᱮᱫᱟ᱾ ᱱᱚᱣᱟ ᱵᱟᱜᱟᱱ ᱥᱮᱫ ᱦᱤᱡᱩᱜ ᱦᱩᱭᱩᱜ ᱠᱟᱱᱟ ᱱᱤᱛᱚᱜ ᱫᱚ, ᱥᱚᱵᱽᱡᱤ ᱵᱟᱜᱟᱱ ᱥᱮᱫ᱾ ᱜᱷᱟᱸᱜᱽᱨᱟ ᱠᱚ ᱡᱚ ᱠᱟᱱᱟ, ᱛᱚ ᱚᱱᱟᱜᱮ ᱛᱤᱭᱳᱜ ᱦᱩᱭᱩᱜᱼᱟ᱾ ᱦᱳᱭ, ᱮᱱᱛᱮ ᱫᱤᱫᱤ ᱛᱟᱹᱞᱤᱧ ᱜᱚᱫᱟᱭ᱾ ᱯᱟᱯᱤᱛᱟ ᱦᱚᱸ ᱞᱟᱹᱴᱩᱭᱮᱱ ᱛᱟᱢᱟ, ᱯᱟᱯᱟ᱾ ᱢᱤᱫ ᱫᱚᱢ ᱚᱱᱟ ᱤᱭᱟᱹ ᱦᱚᱪᱚ ᱦᱩᱭᱩᱜᱼᱟ᱾ ᱪᱮᱫ? ᱥᱟᱭᱤᱰ ᱥᱟᱭᱤᱰ ᱨᱮ ᱦᱟᱥᱟ ᱰᱷᱤᱯ᱾ अच्छा, वो ठीक। हाँ, खोलो, खोलो, वहाँ दरवाजा खोलो। हाँ, हाँ, आ जाओ। ᱥᱤᱢᱤ ᱦᱚᱸᱭ ᱨᱚᱦᱚᱭ ᱠᱮᱫᱟ᱾ ᱚᱸᱰᱮᱱᱟᱜ ᱫᱚ ᱤᱭᱟᱹᱭᱮᱱᱟ᱾ ᱟᱨ ᱢᱤᱫ ᱫᱚᱢ ᱨᱚᱦᱚᱭ ᱦᱚᱪᱚ ᱦᱩᱭᱩᱜᱼᱟ᱾ ᱟᱨ ᱱᱚᱜᱼᱚᱭ ᱜᱷᱟᱸᱜᱽᱨᱟ ᱫᱚ ᱡᱚᱭᱮᱱᱟ, ᱞᱟᱹᱴᱩᱭᱮᱱᱟ, ᱦᱟᱲᱟᱢᱚᱜ ᱠᱟᱱᱟ᱾ ᱟᱨᱮ, ᱚᱠᱚᱭ ᱡᱷᱤᱸᱜᱟᱹ ᱢᱮᱱᱫᱟ ᱡᱚ ᱠᱟᱱᱟ, ᱚᱠᱚᱭ? ᱟᱹᱣᱨᱤ ᱞᱟᱹᱴᱩ, ᱵᱚᱞᱮ, ᱟᱹᱰᱤ ᱥᱟᱭᱤᱡ ᱨᱮ᱾ ᱚ ᱦᱚᱸ, ᱞᱟᱢᱵᱟ ᱣᱟᱞᱟ ᱡᱷᱤᱸᱜᱟᱹ ᱚᱱᱮ᱾ ᱛᱚ ᱟᱞᱮᱭᱟᱜ ᱵᱟᱜᱟᱱ ᱨᱮᱭᱟᱜ ᱱᱚᱜᱼᱚᱭ ᱥᱚᱵᱽᱡᱤ ᱠᱚ, ᱮᱦᱚᱵ ᱠᱷᱚᱡ ᱞᱮ ᱩᱫᱩᱜ ᱟᱠᱟᱫ ᱯᱮᱭᱟ᱾ ᱛᱚ ᱱᱚᱜᱼᱚᱭ ᱱᱚᱣᱟ ᱯᱷᱚᱞ ᱦᱩᱭᱩᱜ ᱠᱟᱱᱟ, ᱱᱚᱣᱟ ᱦᱚᱸ ᱧᱮᱞ ᱛᱟᱵᱚᱱ ᱯᱮ᱾ ᱭᱮ ᱦᱮ ᱵᱚᱨᱵᱚᱴᱤ᱾ ᱯᱟᱯᱟ ᱫᱚ ᱟᱞᱮᱭᱟᱜ ᱦᱟᱥᱵᱮᱱᱰ, ᱢᱤᱱᱥ ᱯᱟᱯᱟ ᱫᱚ ᱵᱟᱝ, ᱵᱟᱠᱷᱟᱡ ᱯᱮ ᱢᱮᱱᱟ ᱤᱧ ᱯᱟᱯᱟ᱾ ᱵᱟᱹᱵᱩ ᱟᱡ ᱯᱟᱯᱟ ᱫᱚ ᱯᱩᱨᱟᱹ ᱠᱩᱥᱤ ᱦᱮᱱᱟᱭ ᱛᱟᱞᱮᱭᱟ ᱱᱚᱣᱟ ᱥᱚᱵᱽᱡᱤ ᱵᱟᱜᱟᱱ ᱨᱮᱭᱟᱜ ᱥᱚᱵᱽᱡᱤ ᱠᱚ ᱧᱮᱞ ᱛᱮ᱾ ᱢᱮᱱᱠᱷᱟᱱ ᱟᱡ ᱫᱚ ᱢᱤᱫᱴᱮᱡ ᱦᱚᱸ ᱵᱟᱭ ᱡᱚᱢᱟ᱾ ᱱᱟᱹᱲᱤ ᱣᱟᱞᱟ ᱡᱚᱢ ᱠᱚ ᱵᱮᱱᱟᱣ ᱠᱟᱫᱮᱭᱟ, ᱛᱚ ᱟᱢᱟᱜ ᱫᱚ ᱜᱷᱟᱴᱟ ᱦᱩᱭᱱᱟ ᱯᱟᱯᱟ᱾ ᱴᱷᱤᱠ ᱦᱮ᱾ ᱟᱨ ᱱᱚᱜᱼᱚᱭ ᱠᱟᱨᱮᱞᱟ ᱨᱮᱭᱟᱜ ᱥᱟᱭᱤᱡᱽ ᱧᱮᱞ ᱯᱮ, ᱛᱤᱱᱟᱹᱜ ᱢᱚᱡᱽ᱾ ᱟᱹᱰᱤ ᱨᱟᱹᱥᱠᱟᱹ ᱱᱚᱣᱟ ᱧᱮᱞᱛᱮ ᱵᱩᱡᱷᱟᱹᱜ ᱠᱟᱱ ᱪᱚ᱾ ᱦᱟᱱᱮ ᱵᱟᱨᱵᱟᱹᱴᱤ ᱜᱮ ᱡᱟᱹᱥᱛᱤ ᱦᱩᱭ ᱠᱟᱱᱟ᱾ ᱦᱮᱸ, ᱦᱟᱱᱮ ᱦᱟᱱᱛᱮᱱᱟᱜ ᱦᱟᱲᱟᱢᱚᱜ ᱠᱟᱱ ᱛᱟᱵᱚᱱᱟ᱾ ᱚᱱᱟ ᱜᱩᱭᱩᱝ ᱦᱩᱭᱩᱜ ᱛᱟᱢᱟ ᱥᱮ᱾ ᱟᱨ ᱱᱚᱜᱼᱚᱭ ᱱᱚᱛᱮ ᱨᱮ ᱠᱟᱫᱩ ᱦᱚᱸ ᱡᱚ ᱮᱦᱚᱵᱚᱜ ᱠᱟᱱ ᱛᱟᱞᱮᱭᱟ ᱦᱟᱸᱜ᱾ ᱵᱟᱝ ᱧᱮᱞᱚᱜ ᱠᱟᱱᱟ ᱚᱠᱟᱭᱮᱱᱟ ᱦᱟᱸᱜ᱾ ᱱᱮ ᱠᱚᱸᱰᱷᱟ ᱜᱮ ᱯᱟᱥᱮ ᱵᱟᱝ ᱡᱚᱜ ᱛᱟᱵᱚᱱᱟ᱾ ᱦᱮᱸ, 1 ᱠᱤᱞᱳ ᱫᱚ ᱡᱟᱹᱥᱛᱤ ᱜᱮᱭᱟ᱾ ᱦᱮᱸ, ᱦᱮᱸ, ᱛᱚ 1 ᱠᱤᱞᱳ ᱫᱚ ᱦᱩᱭᱮᱱ ᱛᱟᱞᱮᱭᱟ᱾ ᱠᱟᱨᱞᱟ ᱵᱷᱟᱡᱟ᱾ ᱵᱟᱹᱵᱩ ᱞᱟᱹᱜᱤᱫ ᱠᱟᱨᱞᱟ ᱵᱷᱟᱡᱟ ᱦᱩᱭᱱᱟ᱾ ᱪᱚᱞᱚ ᱛᱚᱵᱮ᱾ ᱫᱩ ᱛᱚᱵᱮ ᱢᱟ ᱭᱟ, ᱱᱩᱠᱩ ᱜᱤᱫᱽᱨᱟᱹ ᱫᱚ ᱩᱱᱤ ᱫᱚ ᱤᱫᱤ ᱦᱚᱴᱚ ᱠᱚ ᱠᱟᱱᱟ ᱟᱞᱮᱨᱮᱱ ᱯᱚᱲᱚᱥᱤ᱾ ᱱᱩᱠᱩ ᱠᱚ ᱜᱟᱛᱮ ᱛᱷᱟᱠᱟᱣ ᱠᱟᱱᱟ᱾ ᱟᱨ ᱱᱤᱛᱚᱜ ᱫᱚ ᱡᱤᱨᱟᱹᱣ ᱦᱩᱭ ᱠᱟᱱᱟ ᱱᱚᱜᱼᱚᱭ ᱨᱳᱰ ᱨᱮ᱾ ᱟᱨ ᱯᱮᱲᱟ ᱠᱚᱫᱚ ᱠᱚ ᱥᱮᱱ ᱪᱟᱵᱟᱭᱮᱱᱟ, ᱟᱞᱮ ᱢᱟ ᱦᱩᱲᱩ ᱨᱚᱦᱚᱭ ᱜᱮᱞᱮ ᱥᱮᱱ ᱠᱟᱱ ᱛᱟᱦᱮᱸᱫ᱾ ᱩᱱ ᱨᱮᱜᱮ ᱠᱚ ᱦᱮᱡ ᱨᱩᱣᱟᱹᱲ ᱮᱱᱟ ᱢᱤᱫ ᱜᱷᱟᱹᱲᱤᱡ ᱟᱨ ᱠᱚ ᱪᱟᱞᱟᱣ ᱜᱚᱫ ᱮᱱᱟ᱾ ᱵᱟ, ᱳᱭ ᱦᱟᱥᱵᱮᱱᱰ ᱮ ᱠᱚᱭᱚᱜ ᱜᱚᱫ ᱠᱟᱜ ᱠᱚ ᱛᱟᱞᱮᱭᱟ, ᱱᱩᱭ ᱱᱩᱭᱮ ᱠᱚᱭᱚᱜ ᱜᱚᱫ ᱠᱟᱜ ᱠᱚ ᱛᱟᱞᱮᱭᱟ᱾ ᱟᱨ ᱱᱟ ᱠᱚ ᱱᱚᱛᱮ ᱨᱮ ᱜᱤᱫᱽᱨᱟᱹ ᱠᱷᱮᱞ ᱫᱚ ᱪᱟᱹᱞᱩ ᱟᱠᱟᱱ ᱜᱮᱭᱟ᱾ ᱟᱨ ᱯᱨᱚᱠᱟᱥ ᱵᱟᱹᱵᱩ ᱦᱚᱸ ᱪᱮᱫ ᱪᱚ ᱪᱤᱠᱟᱹ ᱵᱟᱲᱟᱭ ᱠᱟᱱᱟ᱾ ᱳᱭ, ᱪᱮᱫ ᱮᱢ ᱪᱤᱠᱟᱹᱭᱮᱫᱟ ᱦᱳ ᱟᱢ ᱫᱚ? ᱢᱟ ᱛᱚᱵᱮ ᱵᱟᱭ ᱵᱟᱭ ᱜᱚᱜ ᱠᱚᱛᱟᱞᱟᱝ ᱢᱮ᱾ ᱵᱟᱭ ᱵᱟᱭ᱾ ᱟᱨ ᱛᱤᱦᱤᱧᱟᱜ ᱱᱚᱣᱟ ᱵᱞᱚᱜ ᱫᱚ ᱛᱚ ᱱᱤᱝᱠᱟᱹ ᱜᱤᱧ ᱢᱩᱪᱟᱹᱫ ᱠᱟᱱᱟ᱾ ᱠᱩᱥᱤᱭᱟᱜ ᱠᱷᱟᱡ ᱫᱚᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱠᱚ ᱛᱟᱵᱚᱱ ᱯᱮ ᱩᱥᱟᱹᱨᱟ ᱩᱥᱟᱹᱨᱟ᱾ ᱟᱨ ᱟᱯᱮᱭᱟᱜ ᱜᱚᱲᱚ ᱥᱚᱯᱚᱦᱚᱫ ᱛᱮᱜᱮ ᱱᱚᱜᱼᱚᱭ 2000 ᱥᱟᱵᱥᱠᱨᱟᱭᱵᱟᱨ ᱯᱩᱨᱟᱹᱣ ᱮᱱᱟ, ᱛᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱟᱯᱮ ᱡᱚᱛᱚ ᱠᱚᱣᱟᱜ᱾ ᱟᱨ ᱱᱚᱝᱠᱟ ᱜᱮ ᱟᱯᱮᱭᱟᱜ ᱫᱩᱞᱟᱹᱲ ᱛᱟᱦᱮᱱ ᱢᱟ ᱟᱞᱮᱭᱟᱜ ᱯᱷᱮᱢᱤᱞᱤ ᱛᱩᱞᱩᱡ, ᱟᱨ ᱠᱩᱨᱩᱢᱩᱴᱩ ᱨᱮᱞᱮ ᱛᱟᱦᱮᱱᱟ ᱡᱮ ᱟᱞᱮ ᱦᱚᱸ ᱱᱟᱯᱟᱭ ᱱᱟᱯᱟᱭ ᱵᱷᱤᱰᱤᱭᱳ ᱟᱯᱮ ᱥᱟᱶ ᱛᱮᱞᱮ ᱥᱮᱭᱟᱨ ᱫᱟᱲᱮᱭᱟᱜ᱾ ᱛᱚ ᱢᱟ ᱛᱚᱵᱮ ᱡᱚᱛᱚ ᱠᱚ ᱡᱚᱦᱟᱨ ᱜᱮ᱾